ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱱᱮᱦᱚᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱯᱟᱲᱦᱟᱣ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱤᱧᱟᱹᱜ ᱚᱞ ᱚᱱᱚᱞ, ᱦᱚᱲ ᱫᱚ ᱦᱚᱲ, ᱦᱚᱲᱚᱜ ᱟᱢ ᱛᱤᱥ? ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱚᱱᱚᱞ, ᱦᱚᱲ ᱫᱚ ᱦᱚᱲ, ᱦᱚᱲᱚᱜ ᱟᱢ ᱛᱤᱥ? ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱜᱩᱨᱩ ᱜᱚᱢᱠᱮᱭᱟᱜ ᱱᱚᱣᱟ ᱠᱟᱛᱷᱟ ᱠᱷᱚᱱ ᱵᱟᱰᱟᱭᱚᱜ ᱠᱟᱱᱟ, ᱟᱵᱚᱣᱟᱜ ᱚᱞ, ᱨᱚᱲ, ᱫᱷᱚᱨᱚᱢ ᱢᱮᱱᱟᱜ ᱠᱷᱟᱹᱛᱤᱨ ᱛᱮᱦᱮᱧ ᱟᱵᱚ ᱵᱚᱱ ᱩᱯᱨᱩᱢ ᱫᱟᱲᱮᱭᱟᱜ ᱠᱟᱱᱟ ᱡᱮ ᱟᱵᱚ ᱫᱚᱵᱚᱱ ᱥᱟᱱᱛᱟᱲ ᱠᱟᱱᱟ ᱢᱮᱱᱛᱮ᱾ ᱥᱮᱫᱟᱭ ᱫᱚ ᱪᱷᱟᱹᱛᱤᱠ ᱠᱚ ᱟᱵᱚᱣᱟᱜ ᱥᱟᱱᱛᱟᱲᱤ ᱨᱚᱲ ᱫᱚ ᱴᱷᱟᱲ ᱠᱚ ᱞᱟᱹᱭᱮᱫ ᱛᱟᱵᱚᱱ ᱛᱟᱦᱮᱸᱫ, ᱢᱮᱱᱠᱷᱟᱱ ᱛᱮᱦᱮᱧ ᱚᱱᱠᱟ ᱵᱟᱝ ᱠᱚ ᱞᱟᱹᱭ ᱱᱤᱥᱲᱟᱹᱣ ᱫᱟᱲᱮᱭᱟᱵᱚᱱ ᱠᱟᱱᱟ᱾ ᱢᱮᱱᱮᱫᱟ ᱠᱚ ᱛᱮᱦᱮᱧ ᱫᱚ ᱪᱮᱫ ᱥᱟᱱᱛᱟᱲᱤ ᱵᱷᱟᱥᱟ᱾ ᱢᱮᱱᱠᱷᱟᱱ ᱠᱤᱪᱷᱩ ᱚᱰᱚᱸᱰᱚᱜ ᱥᱟᱱᱛᱟᱲ ᱥᱟᱶᱛᱟ ᱨᱮᱱ ᱵᱷᱟᱝᱠᱟᱲᱟ ᱥᱤᱠᱠᱷᱤᱛᱚ ᱥᱟᱱᱛᱟᱲ ᱠᱚᱲᱟ ᱠᱩᱲᱤ ᱠᱚ ᱚᱞᱪᱤᱠᱤ ᱞᱤᱯᱤ ᱨᱮᱱᱟᱜ ᱜᱩᱨᱩᱛᱛᱚ ᱵᱟᱝ ᱵᱟᱰᱟᱭ ᱠᱟᱛᱮ SP college ᱨᱮᱱ ᱥᱟᱱᱛᱟᱲ ᱯᱟᱨᱜᱟᱱᱟ ᱥᱴᱩᱰᱮᱱᱴ ᱤᱭᱩᱱᱤᱭᱚᱱ ᱨᱮᱱ ᱠᱚᱲᱟ ᱠᱩᱲᱤ ᱠᱚ ᱰᱟᱦᱟᱨ ᱨᱮ ᱨᱮᱞᱤ ᱚᱰᱚᱠ ᱠᱟᱛᱮ ᱚᱞᱪᱤᱠᱤ ᱠᱚ ᱵᱤᱨᱳᱫᱷ ᱮᱫᱟ᱾ ᱵᱟᱝᱢᱟ ᱟᱠᱚ ᱫᱚ PhD, MPhil, MA, MSc ᱠᱚ ᱠᱚᱨᱟᱣ ᱮᱫᱟ᱾ ᱚᱞᱪᱤᱠᱤ ᱞᱤᱯᱤ ᱫᱚ ᱱᱟᱯᱟᱭ ᱴᱷᱤᱠ ᱵᱟᱝ ᱧᱮᱞᱚᱜᱼᱟ, ᱵᱩᱡᱷᱟᱹᱣ ᱦᱚᱸ ᱵᱟᱝ ᱠᱚ ᱵᱩᱡᱷᱟᱹᱣ ᱫᱟᱲᱮᱭᱟᱜᱼᱟ᱾ ᱟᱨ ᱢᱤᱫᱴᱟᱝ ᱫᱟᱹᱭ ᱦᱚᱲ ᱢᱟᱭ ᱞᱟᱹᱞᱟᱹᱭ ᱠᱟᱱᱟ, ᱩᱱᱫᱤᱱ ᱫᱚ ᱪᱮᱫ ᱯᱮ ᱪᱤᱠᱟᱹᱭᱮᱫ ᱛᱟᱦᱮᱸᱫ? ᱡᱟᱹᱯᱤᱫ ᱟᱠᱟᱫ ᱛᱟᱦᱮᱸᱫ ᱟᱯᱮ? ᱡᱟᱹᱯᱤᱫ ᱫᱚ ᱵᱟᱝ ᱫᱟᱹᱭ, ᱥᱚᱨᱠᱟᱨ ᱵᱟᱦᱟᱫᱩᱨ ᱟᱵᱚ ᱫᱚ ᱟᱞᱚᱵᱚᱱ ᱞᱟᱦᱟᱜ ᱢᱟ, ᱚᱱᱟ ᱞᱟᱹᱜᱤᱫ ᱜᱮᱭ ᱠᱩᱨᱩᱢᱩᱴᱩ ᱞᱮᱫᱟ᱾ ᱮᱱᱛᱮ ᱨᱮᱦᱚᱸ ᱜᱟᱹᱠᱷᱩᱲᱟᱱ ᱠᱚᱣᱟᱜ ᱟᱹᱭᱩᱨ ᱛᱮ ᱟᱹᱰᱤ ᱮᱴᱠᱮᱴᱚᱬᱮ ᱛᱟᱞᱟ ᱛᱮᱜᱮ 2003 ᱥᱟᱞ ᱨᱮᱱᱟᱜ 26ᱥᱮ ᱰᱤᱥᱮᱢᱵᱚᱨ ᱚᱥᱴᱚᱢ ᱛᱚᱯᱚᱥᱤᱞᱤ ᱨᱮ ᱥᱮᱞᱮᱫ ᱮᱱᱟ᱾ ᱮᱱᱛᱮ ᱨᱮᱦᱚᱸ ᱥᱚᱨᱠᱟᱨ ᱫᱚᱭ ᱪᱮᱥᱴᱟ ᱞᱮᱫᱟ ᱱᱚᱣᱟ ᱟᱞᱚ ᱵᱤᱥᱛᱟᱨᱚᱜ ᱢᱟ, ᱯᱚᱥᱟᱨᱚᱜ ᱢᱟ᱾ ᱵᱟᱝ ᱵᱟᱝᱛᱮ ᱟᱞᱮ ᱵᱮᱝᱜᱚᱞ ᱨᱮᱫᱚ 2006 ᱥᱟᱞ ᱨᱮ 9 ᱠᱞᱟᱥ ᱠᱷᱚᱱ ᱥᱟᱱᱛᱟᱲᱤ ᱥᱟᱛᱟᱢ ᱛᱮ ᱚᱞᱚᱜ ᱯᱟᱲᱦᱟᱣ ᱮᱛᱚᱦᱚᱵ ᱮᱱᱟ᱾ ᱠᱤᱪᱷᱩ ᱠᱚᱞᱮᱡᱽ ᱨᱮᱦᱚᱸ ᱯᱟᱥ ᱥᱟᱛᱟᱢ ᱞᱮᱠᱟᱛᱮ ᱮᱛᱚᱦᱚᱵ ᱮᱱᱟ᱾ ᱡᱟᱦᱟᱸᱭ ᱠᱚᱣᱟᱜ ᱯᱟᱹᱭᱞᱟᱹ ᱠᱷᱚᱱ ᱥᱟᱱᱛᱟᱲᱤ ᱥᱟᱛᱟᱢ ᱛᱮ ᱚᱞᱚᱜ ᱯᱟᱲᱦᱟᱣ ᱨᱮᱱᱟᱜ ᱨᱟᱹᱥᱠᱟᱹ ᱛᱟᱦᱮᱸ ᱞᱮᱱ ᱛᱟᱠᱚᱣᱟ, ᱩᱱᱠᱩ ᱫᱚ ᱥᱟᱱᱛᱟᱲᱤ ᱥᱟᱛᱟᱢ ᱦᱟᱛᱟᱣ ᱠᱟᱛᱮ ᱠᱚ ᱯᱟᱲᱦᱟᱣ ᱮᱱᱟ᱾ ᱟᱨ ᱯᱟᱲᱦᱟᱣ ᱢᱩᱪᱟᱹᱫ ᱠᱟᱛᱮ SSC ᱨᱮ ᱫᱩᱲᱩᱵ ᱠᱟᱛᱮ ᱠᱳᱣᱟᱞᱤᱯᱷᱟᱭ ᱠᱟᱛᱮ ᱛᱮᱦᱮᱧ ᱦᱟᱭ ᱥᱠᱩᱞ ᱨᱮ ᱯᱷᱩᱞ ᱴᱟᱭᱢᱟᱨ ᱞᱮᱠᱟᱛᱮ ᱠᱚ ᱢᱟᱪᱮᱫ ᱟᱠᱟᱱᱟ᱾ ᱜᱤᱫᱽᱨᱟᱹ ᱠᱚᱠᱚ ᱯᱟᱲᱦᱟᱣᱮᱫ ᱠᱚᱣᱟ᱾ ᱟᱨᱦᱚᱸ ᱚᱱᱟ ᱛᱟᱭᱚᱢ ᱫᱚ ᱠᱤᱪᱷᱩ ᱥᱟᱱᱛᱟᱲ ᱮᱞᱟᱠᱟ ᱥᱠᱩᱞ ᱨᱮᱫᱚ 1 ᱠᱷᱚᱱ HS ᱫᱷᱟᱹᱵᱤᱡ ᱢᱤᱰᱤᱭᱟᱢ ᱞᱮᱠᱟᱛᱮ ᱯᱟᱲᱦᱟᱣ ᱪᱟᱞᱟᱜ ᱠᱟᱱᱟ᱾ ᱢᱮᱱᱠᱷᱟᱱ ᱛᱮᱦᱮᱧ ᱡᱷᱟᱲᱠᱷᱚᱸᱰ ᱫᱤᱥᱚᱢ ᱨᱮᱱᱟᱜ ᱥᱟᱱᱛᱟᱲ ᱯᱟᱨᱜᱟᱱᱟ ᱨᱮᱱᱟᱜ SP college ᱫᱩᱢᱠᱟ ᱨᱮ ᱠᱤᱪᱷᱩ ᱵᱷᱟᱝᱠᱟᱲᱟ ᱥᱟᱱᱛᱟᱲ ᱠᱚᱲᱟ ᱠᱩᱲᱤ ᱚᱞᱪᱤᱠᱤ ᱠᱚ ᱵᱤᱨᱳᱫ ᱮᱫᱟ᱾ ᱥᱟᱹᱨᱤᱜᱮ ᱦᱟᱦᱟᱲᱟᱜ ᱨᱮᱱᱟᱜ ᱪᱤᱛᱟᱹᱨ᱾ ᱢᱮᱢᱮᱱ ᱠᱟᱱᱟ ᱠᱚ, ᱥᱮᱫᱟᱭ ᱡᱟᱦᱟᱸ ᱵᱷᱟᱥᱟ ᱞᱮ ᱟᱯᱱᱟᱨ ᱟᱠᱟᱫᱟ, ᱚᱱᱟᱜᱮ ᱟᱞᱮ ᱫᱚᱞᱮ ᱠᱩᱥᱤᱭᱟᱜᱼᱟ᱾ ᱢᱮᱱᱠᱷᱟᱱ ᱵᱚᱭᱦᱟ ᱵᱩᱦᱤᱱ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱪᱮᱫ ᱯᱮ ᱞᱟᱹᱞᱟᱹᱭ ᱠᱟᱱᱟ, ᱪᱮᱫ ᱯᱮ ᱪᱤᱠᱟᱹ ᱠᱟᱱᱟ? SP college ᱨᱮᱯᱮ ᱯᱟᱲᱦᱟᱜ ᱠᱟᱱᱟ, ᱥᱟᱱᱛᱟᱲ ᱯᱚᱨᱜᱚᱱᱟ ᱥᱴᱩᱰᱮᱱᱴ ᱤᱭᱩᱱᱤᱭᱚᱱ ᱨᱮᱱ ᱠᱟᱱᱟ ᱯᱮ᱾ ᱥᱟᱱᱛᱟᱲ ᱦᱚᱲ ᱠᱚ ᱵᱟᱰᱟᱭᱮᱫ ᱯᱮ, ᱟᱯᱮ ᱫᱚᱯᱮ ᱥᱤᱠᱠᱷᱤᱛᱚ ᱠᱚᱲᱟ ᱠᱩᱲᱤ ᱠᱚ ᱠᱟᱱᱟ᱾ ᱵᱟᱝ ᱯᱮ ᱩᱭᱦᱟᱹᱨ ᱮᱫᱟ, ᱛᱮᱦᱮᱧ ᱚᱞᱪᱤᱠᱤ ᱞᱟᱹᱜᱩ ᱞᱮᱱᱠᱷᱟᱱ ᱦᱟᱯᱮᱱ ᱫᱤᱱ ᱨᱮ ᱟᱵᱚᱨᱮᱱ ᱜᱮ ᱯᱚᱼᱯᱚᱝᱲᱟ ᱠᱚ ᱯᱟᱲᱦᱟᱜ ᱛᱟᱵᱚᱱᱟ᱾ ᱚᱞᱚᱜ ᱯᱟᱲᱦᱟᱣ ᱨᱮᱠᱚ ᱥᱚᱞᱦᱮᱜᱼᱟ, ᱢᱮᱱᱠᱷᱟᱱ ᱟᱹᱠᱷᱤᱨ ᱨᱮᱱᱟᱜ ᱠᱟᱛᱷᱟ ᱵᱟᱝ ᱩᱭᱦᱟᱹᱨ ᱠᱟᱛᱮ ᱟᱯᱮ ᱫᱚᱯᱮ ᱵᱤᱨᱳᱫ ᱮᱫᱟ᱾ ᱚᱱᱟ ᱛᱮᱠᱚ ᱢᱮᱱᱟ, ᱦᱚᱲ ᱫᱚ ᱦᱚᱲ, ᱦᱚᱲᱚᱜ ᱟᱢ ᱛᱤᱥ? ᱡᱟᱦᱟᱸᱭ ᱵᱚᱭᱦᱟ ᱵᱩᱦᱤᱱ ᱠᱚ ᱚᱞ ᱪᱤᱠᱤ ᱯᱮ ᱵᱤᱨᱩᱫ ᱮᱫᱟ, ᱩᱱᱠᱩ ᱠᱚ ᱴᱷᱮᱱ ᱡᱳᱨ ᱛᱤ ᱛᱤᱧ ᱱᱮᱦᱚᱨᱚᱜ ᱠᱟᱱᱟ, ᱟᱹᱜᱤᱨ ᱨᱮᱱᱟᱜ ᱢᱟᱨᱥᱟᱞ ᱰᱟᱦᱟᱨ ᱫᱚ ᱟᱞᱚ ᱯᱮ ᱧᱩᱛᱟᱹᱫᱟ, ᱵᱟᱲᱮ ᱟᱞᱚ ᱯᱮ ᱧᱩᱛᱟᱹᱫᱟ᱾ ᱚᱞ ᱫᱚ ᱵᱟᱨᱟᱦᱤ ᱠᱟᱱ ᱟᱵᱚᱭ ᱛᱚᱞ ᱫᱚᱦᱚ ᱵᱚᱱ, ᱢᱟᱨᱥᱟᱞ ᱰᱟᱦᱟᱨ ᱛᱮᱭ ᱚᱨ ᱤᱫᱤ ᱵᱚᱱ᱾ ᱚᱞ ᱫᱚᱵᱚᱱ ᱥᱮᱬᱟᱭ ᱜᱮ, ᱡᱟᱹᱛᱤ ᱵᱚᱱ ᱢᱟᱨᱥᱟᱞ ᱜᱮ, ᱫᱷᱟᱹᱨᱛᱤ ᱨᱮ ᱢᱟᱹᱱᱢᱤ ᱞᱮᱠᱟ ᱵᱚᱱ ᱛᱟᱦᱮᱱᱟ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾